ᱡᱟᱶᱟᱭ ᱵᱟᱵᱟ ᱟᱹᱣᱨᱤ ᱠᱚ ᱟᱹᱜᱩᱭᱮᱭᱟ᱾ ᱚᱱᱛᱮ ᱫᱚ ᱚᱱᱟ ᱞᱟᱦᱟ ᱮᱝᱜᱮᱞ ᱟᱲᱟᱜ ᱢᱮ᱾ ᱱᱤᱛᱚᱜ ᱫᱚ ᱱᱚᱝᱠᱟ ᱜᱮ᱾ ᱱᱤᱝᱠᱟᱹ ᱜᱮ, ᱱᱤᱝᱠᱟᱹ ᱜᱮ, ᱱᱤᱝᱠᱟᱹ ᱜᱮ᱾ ᱟᱞᱮ ᱫᱚ ᱵᱟᱞᱮ ᱧᱮᱞ ᱠᱟᱫ ᱛᱟᱯᱮᱭᱟ ᱥᱮ ᱪᱮᱫ? ᱚᱱᱠᱟᱱᱟᱜ ᱟᱞᱮᱭᱟᱜ ᱛᱚ ᱰᱟᱹᱱ ᱥᱟᱥᱚᱱ ᱵᱟᱹᱱᱩᱜᱼᱟ᱾ ᱛᱤᱱᱟᱹᱜ ᱯᱮ ᱨᱩᱭᱟ? ᱦᱩᱭ ᱠᱟᱱᱟ, ᱦᱩᱭ ᱠᱟᱱᱟ, ᱦᱩᱭ ᱠᱟᱱᱟ᱾ ᱵᱟᱵᱟ, ᱠᱟᱹᱴᱤᱡ ᱛᱤᱸᱜᱩᱱ ᱢᱮ᱾ ᱠᱟᱹᱴᱤᱡ ᱛᱤᱸᱜᱩᱱ᱾ ᱫᱚᱢᱮ ᱪᱟᱞᱟᱜ ᱠᱟᱱᱟ, ᱫᱚᱢᱮ ᱪᱟᱞᱟᱜ ᱠᱟᱱᱟ᱾ ᱦᱟᱯᱮ, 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 ᱦᱟᱯᱮ᱾ ᱪᱮᱫᱟᱜ ᱠᱚ ᱨᱮᱥᱮᱫ ᱫᱚᱦᱚ ᱞᱮᱫᱟᱭ ᱱᱟ? ᱱᱤᱛᱚᱜ ᱦᱚᱴᱟᱛ ᱫᱤᱥᱚᱢ ᱯᱮᱲᱟ ᱠᱚ ᱦᱚᱴᱟᱛ᱾ ᱦᱮᱸ, ᱴᱷᱤᱠ ᱜᱮᱭᱟ᱾ ᱜᱟᱢᱪᱷᱟ, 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 ᱜᱟᱢᱪᱷᱟ᱾ ᱴᱷᱤᱠ ᱜᱮᱭᱟ, ᱢᱟ᱾ ᱦᱟᱯᱮ, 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 ᱦᱟᱯᱮ᱾ ᱟᱵᱮᱱᱟᱜ ᱠᱟᱹᱢᱤ ᱦᱚᱨᱟ ᱠᱟᱹᱢᱤ ᱫᱚ ᱵᱟᱵᱮᱱ ᱪᱤᱱᱛᱟᱹᱭᱮᱫᱟ᱾ ᱮ, ᱜᱟᱢᱪᱷᱟ ᱟᱴᱟᱨᱤ ᱚᱠᱚᱭ ᱠᱟᱱᱟᱭ? ᱢᱚᱡᱽ ᱢᱚᱡᱽ ᱛᱮ, ᱢᱚᱡᱽ ᱢᱚᱡᱽ ᱛᱮ, ᱦᱮᱸ᱾ ᱦᱮᱸ, ᱢᱚᱡᱽ ᱢᱚᱡᱽ ᱛᱮ᱾ ᱦᱳᱭ᱾ ᱥᱤᱢᱮᱱᱴ᱾ ᱦᱮᱸ, ᱛᱩᱯᱩ ᱵᱚᱦᱚᱜ ᱛᱚ᱾ ᱟᱞᱮ ᱥᱟᱢᱟᱝ ᱨᱮ ᱨᱮᱯᱮᱡᱚᱜ ᱯᱮ ᱱᱤᱛᱚᱜ᱾ ᱟᱨ ᱥᱤᱱᱟᱱ᱾ ᱟᱹᱣᱨᱤ, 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 ᱟᱹᱣᱨᱤ᱾ ᱜᱚᱢᱲᱟ ᱟᱬᱜᱚ ᱢᱮ᱾ ᱢᱟ, ᱥᱤᱱᱟᱱ ᱨᱮᱯᱮᱡ ᱵᱮᱱ᱾ ᱩᱱᱤ ᱮᱢᱟᱭ ᱢᱮ, ᱢᱤᱫ ᱫᱷᱟᱣ ᱮᱢᱟᱭ ᱢᱮ᱾ ᱯᱮ ᱫᱷᱟᱣ ᱮᱯᱮᱢ ᱵᱮᱱ᱾ ᱯᱮ ᱫᱷᱟᱣ ᱟᱴᱚᱠ ᱢᱮ᱾ ᱟᱨ ᱢᱤᱫ ᱫᱷᱟᱣ᱾ ᱦᱮᱸ, ᱵᱩᱰᱷᱤ ᱥᱟᱵ ᱢᱮ, ᱥᱟᱵ ᱢᱮ, ᱵᱩᱰᱷᱤ ᱥᱟᱵ ᱢᱮ᱾ ᱟᱨ ᱢᱤᱫ ᱫᱷᱟᱣ᱾ ᱟᱨ ᱢᱤᱫ ᱫᱷᱟᱣ, ᱟᱨ ᱢᱤᱫ ᱫᱷᱟᱣ, ᱟᱨ ᱢᱤᱫ ᱫᱷᱟᱣ, ᱟᱨ ᱢᱤᱫ ᱫᱷᱟᱣ᱾ ᱮᱢ ᱩᱛᱟᱹᱨ ᱢᱮ, ᱮᱢ ᱩᱛᱟᱹᱨ ᱢᱮ᱾ ᱢᱟ, ᱪᱷᱟᱲᱟ ᱫᱮ ᱢᱮ᱾ ᱟᱞᱚᱢ ᱪᱷᱟᱲᱟ, ᱟᱞᱚᱢ ᱪᱷᱟᱲᱟ, ᱢᱟᱹᱭ᱾ ᱮᱠᱫᱚᱢ᱾ ᱮᱠᱫᱚᱢ ᱟᱞᱚᱢ ᱟᱲᱟᱜᱟ᱾ ᱵᱟᱹᱨᱭᱟᱹᱛ ᱠᱚ ᱩᱱᱟᱹᱜ ᱫᱟᱠᱟ ᱠᱚ ᱡᱚᱢ ᱠᱟᱫᱟ᱾ ᱟᱫᱚ ᱜᱚᱱᱰᱮᱧ ᱛᱩᱫ ᱦᱚᱪᱚ ᱠᱚᱣᱟ᱾ ᱟᱨ ᱴᱟᱢᱟᱠ ᱛᱩᱢᱫᱟᱜ ᱟᱹᱜᱩᱭ ᱯᱮ ᱦᱳ᱾ ᱵᱟᱹᱨᱭᱟᱹᱛ ᱠᱚ᱾ ᱮ, ᱵᱟᱹᱨᱭᱟᱹᱛ ᱠᱚ, ᱴᱟᱢᱟᱠ ᱛᱩᱢᱫᱟᱜ ᱠᱚ᱾ ᱟᱪᱪᱷᱟ, ᱱᱚᱣᱟ ᱫᱚ ᱪᱮᱫ? ᱮ, ᱵᱟᱹᱨᱭᱟᱹᱛ ᱠᱚ, ᱴᱟᱢᱟᱠ ᱛᱩᱢᱫᱟᱜ᱾ ᱯᱮ ᱟᱠᱷᱲᱟ ᱮᱱᱮᱡ ᱞᱟᱜᱟᱣ ᱯᱮᱭᱟ᱾ ᱟᱞᱮ ᱢᱟᱱ ᱫᱤᱥᱚᱢ ᱯᱮ ᱦᱮᱡ ᱠᱟᱱᱟ ᱵᱟᱹᱨᱭᱟᱹᱛᱚᱜ᱾ ᱟᱫᱚ ᱴᱷᱤᱠ ᱜᱮᱭᱟ, ᱟᱫᱚ ᱢᱟ ᱚᱥᱩᱵᱤᱫᱷᱟ ᱵᱟᱹᱱᱩᱜᱼᱟ, ᱢᱟ ᱢᱟᱱ ᱫᱤᱥᱚᱢ ᱟᱨ ᱡᱷᱟᱲᱠᱷᱚᱸᱰ ᱫᱚ ᱢᱤᱫ ᱜᱮᱭᱟ᱾ ᱱᱚᱣᱟ ᱜᱟᱢᱪᱷᱟ ᱨᱮ, ᱜᱟᱢᱪᱷᱟ ᱨᱮ᱾ ᱚᱛ ᱨᱮᱫᱚ ᱵᱟᱝ, ᱜᱟᱢᱪᱷᱟ ᱨᱮ᱾ ᱜᱟᱢᱪᱷᱟ ᱨᱮ ᱯᱮ ᱫᱷᱟᱣ, ᱯᱮ ᱫᱷᱟᱣ, ᱯᱮ ᱫᱷᱟᱣ, ᱢᱟᱨᱟᱝ ᱵᱩᱨᱩ ᱡᱟᱦᱮᱨ ᱨᱮ ᱢᱚᱬᱮ ᱠᱚ ᱛᱩᱨᱩᱭ ᱠᱚ᱾ ᱜᱟᱢᱪᱷᱟ ᱨᱮ, ᱜᱟᱢᱪᱷᱟ ᱨᱮ᱾ ᱱᱤᱡᱮ ᱫᱚ ᱧᱤᱫᱟᱹ ᱠᱟᱛᱮ ᱫᱟᱭ ᱠᱟᱛᱮ ᱥᱟᱭ ᱠᱟᱛᱮ ᱢᱟ, ᱟᱨᱚ ᱫᱤᱥᱚᱢ ᱯᱮᱲᱟ ᱥᱟᱢᱟᱝ ᱨᱮ ᱛᱮᱦᱮᱧ ᱱᱚᱣᱟ ᱥᱟᱹᱜᱩᱱ ᱢᱟᱦᱟ ᱨᱮ᱾ ᱦᱮᱸ, ᱥᱟᱹᱜᱩᱱ ᱢᱟᱦᱟ ᱨᱮ᱾ ᱜᱤᱫᱽᱨᱟᱹ ᱠᱚᱫᱚ ᱞᱟᱹᱭ ᱵᱩᱡᱽ ᱠᱚ ᱦᱩᱭᱩᱜᱼᱟ᱾ ᱦᱮᱸ, ᱴᱷᱤᱠ ᱜᱮᱭᱟ, ᱟᱯᱮ ᱪᱮᱛᱟᱱ ᱪᱮᱛᱟᱱ ᱨᱮ ᱟᱫᱚ᱾ ᱚᱸᱰᱮ ᱜᱟᱢᱪᱷᱟ ᱵᱟᱯᱮ ᱤᱭᱟᱹᱞᱟ, ᱟᱞᱚ ᱮᱴᱟᱜ ᱨᱮ ᱚᱛ ᱨᱮ ᱟᱞᱚ ᱵᱩᱡᱩᱨᱚᱜ ᱢᱟ᱾ ᱴᱩᱴᱩᱨᱤ ᱚᱪᱚᱜ ᱵᱮᱱ ᱟᱵᱮᱱ ᱦᱚᱸ᱾ ᱴᱩᱴᱩᱨᱤ ᱨᱮᱜᱮ ᱨᱟᱹᱯᱩᱫ ᱠᱮᱫᱟ ᱠᱚᱭᱟ᱾ ᱵᱟᱹᱨᱭᱟᱹᱛ ᱠᱚᱫᱚ ᱡᱚᱢ ᱠᱟᱛᱮ ᱠᱚ ᱚᱞᱚᱥ ᱮᱱᱟ, ᱛᱩᱢᱫᱟᱹᱜ ᱵᱟᱹᱱᱩᱜ, ᱴᱟᱢᱟᱠ ᱵᱟᱹᱱᱩᱜ, ᱢᱟᱥᱮ ᱵᱟᱞᱟ ᱮᱠᱫᱚᱢ᱾ ᱟᱫᱚ ᱦᱮᱸ, ᱟᱬᱜᱚᱭ ᱵᱮᱱ᱾ ᱵᱟᱵᱟ ᱮᱢᱟᱭ ᱢᱮ, ᱵᱟᱵᱟ, ᱵᱟᱵᱟ ᱮᱢᱟᱭ ᱢᱮ᱾ ᱦᱮᱸ, ᱟᱬᱜᱚᱭ ᱞᱟᱜᱟᱜᱼᱟ ᱱᱤᱛᱚᱜ᱾ ᱮᱢᱟᱭ ᱵᱮᱱ ᱱᱤᱛᱚᱜ ᱫᱚ᱾ ᱮᱠᱫᱚᱢ᱾ ᱮᱢ ᱠᱟᱛᱮ ᱟᱬᱜᱚ᱾ ᱢᱤᱫ ᱫᱷᱟᱣ ᱪᱚᱣᱟᱭ ᱢᱮ᱾ ᱱᱚᱰᱮ ᱫᱚ ᱴᱟᱢᱟᱠ ᱦᱚᱸ ᱵᱟᱹᱱᱩᱜ ᱛᱟᱢᱟ, ᱛᱩᱢᱫᱟᱜ ᱦᱚᱸ ᱵᱟᱹᱱᱩᱜ ᱛᱟᱢᱟ᱾ ᱡᱚᱛᱚ ᱥᱟᱝᱵᱟᱫᱤᱠ ᱠᱚ ᱦᱮᱡ ᱟᱠᱟᱱᱟ, ᱢᱤᱫᱴᱟᱝ ᱨᱩᱥᱤᱠᱟ ᱠᱚᱲᱟ ᱫᱚ ᱵᱟᱝ ᱠᱟᱱᱟ, ᱡᱚᱛᱚ ᱯᱷᱮᱥ ᱢᱤᱰᱤᱭᱟ ᱨᱮᱱ, ᱤᱭᱩᱴᱩᱵᱽ ᱪᱮᱱᱮᱞ᱾ ᱦᱟᱛᱚᱢ, ᱦᱟᱛᱚᱢ, ᱦᱟᱛᱚᱢ ᱛᱟᱠᱚ ᱧᱮᱞ᱾ ᱦᱟᱯᱟ᱾